ᱮᱵᱷᱨᱤᱣᱟᱱ, ᱜᱩᱰ ᱢᱚᱨᱱᱤᱝ᱾ ᱡᱚᱛᱚ ᱜᱮ ᱥᱟᱹᱜᱩᱱ ᱥᱮᱛᱟᱜ᱾ ᱟᱨ ᱟᱯᱮ ᱡᱚᱛᱚ ᱠᱚ ᱛᱮᱦᱮᱧᱟᱜ ᱱᱤᱭᱟᱹ ᱵᱞᱚᱜ ᱨᱮ ᱟᱹᱰᱤ ᱟᱹᱰᱤ ᱥᱟᱹᱜᱩᱱ ᱫᱟᱨᱟᱢ᱾ ᱪᱮᱫ ᱞᱮᱠᱟ ᱢᱮᱱᱟᱜ ᱯᱮᱭᱟ? ᱟᱥᱟᱭᱮᱫᱼᱟ ᱞᱮ ᱵᱮᱥ ᱨᱮᱜᱮ ᱢᱮᱱᱟᱜ ᱯᱮᱭᱟ ᱟᱨ ᱵᱮᱥ ᱨᱮᱜᱮ ᱛᱟᱦᱮᱱ ᱯᱮ᱾ ᱟᱨ ᱟᱞᱮ ᱦᱚᱸ ᱵᱮᱥ ᱨᱮᱜᱮ ᱢᱮᱱᱟᱜ ᱞᱮᱭᱟ᱾ ᱟᱨ ᱛᱮᱦᱮᱧ ᱦᱚᱸ ᱢᱟᱲᱟᱝ ᱵᱞᱚᱜ ᱠᱚ ᱞᱮᱠᱟᱜᱮ ᱢᱚᱨᱱᱤᱝ ᱠᱷᱚᱱᱟᱜ ᱜᱮ ᱵᱞᱚᱜ ᱥᱴᱟᱨᱴ ᱮᱫ ᱟᱹᱧ᱾ ᱟᱨ ᱱᱚᱛᱮ ᱢᱟ ᱥᱚᱠᱛᱚᱭ ᱫᱟᱜᱮᱫ ᱛᱤᱧ ᱜᱮ, ᱛᱚ ᱵᱷᱟᱹᱵᱤᱭᱮᱫ ᱟᱹᱧ ᱠᱤ ᱜᱚᱴᱟ ᱜᱮ ᱥᱚᱠᱛᱚᱭ ᱫᱟᱜᱮᱜᱼᱟ ᱯᱟᱞᱮᱱ᱾ ᱟᱨ ᱛᱚᱵᱮ ᱴᱷᱤᱠ ᱜᱮᱭᱟ, ᱵᱷᱤᱰᱤᱭᱳ ᱨᱮ ᱠᱚᱱᱴᱤᱱᱤᱭᱩ ᱛᱟᱦᱮᱱ ᱯᱮ᱾ ᱟᱨ ᱛᱮᱦᱮᱧ ᱢᱚᱨᱱᱤᱝ ᱠᱷᱚᱱ ᱪᱮᱫ ᱠᱚᱧ ᱪᱤᱠᱟᱹᱭᱮᱫᱼᱟ ᱡᱚᱛᱚ ᱟᱯᱮ ᱧᱮᱞ ᱫᱟᱲᱮᱭᱟᱹᱧᱟ᱾ ᱜᱩᱰ ᱢᱚᱨᱱᱤᱝ ᱯᱷᱨᱮᱱᱰᱥ᱾ ᱟᱨ ᱟᱡ ᱫᱤᱫᱤ ᱫᱚ ᱱᱤᱛᱚᱜ ᱦᱚᱸ ᱵᱟᱭ ᱵᱮᱨᱮᱫ ᱟᱠᱟᱱ, ᱡᱟᱹᱯᱤᱫ ᱟᱠᱟᱫ ᱜᱮᱭᱟᱭ᱾ ᱟᱨ ᱱᱚᱣᱟ ᱠᱷᱚᱱ ᱵᱟᱹᱧ ᱪᱟᱞᱟᱣ ᱞᱮᱱᱟ, ᱫᱟᱜᱮᱜᱼᱟᱭ ᱯᱩᱨᱟᱹ᱾ ᱜᱚᱴᱟ ᱧᱤᱫᱟᱹ ᱫᱟᱜ ᱟᱠᱟ ᱜᱮ ᱢᱮᱱᱟᱭᱟ᱾ ᱛᱚ ᱟᱨ ᱨᱟᱵᱟᱝ ᱠᱟᱱᱟ ᱥᱚᱠᱛᱚ, ᱛᱚ ᱵᱷᱟᱹᱵᱤ ᱠᱮᱫ ᱵᱟᱹᱧ ᱪᱟᱞᱟᱜᱼᱟ ᱛᱮᱦᱮᱧ ᱫᱚ᱾ ᱮᱱᱠᱷᱟᱱ ᱛᱮᱦᱮᱧ ᱫᱚ ᱵᱟᱹᱧ ᱪᱟᱞᱟᱣ ᱟᱠᱟᱱᱟ ᱢᱚᱨᱱᱤᱝ ᱣᱟᱠ ᱠᱚᱦᱚᱸ᱾ ᱛᱚ ᱪᱚᱞᱚ ᱛᱚᱵᱮ ᱪᱮᱫ ᱠᱚ ᱵᱨᱮᱠᱯᱷᱟᱥᱴ ᱵᱮᱱᱟᱣ ᱦᱩᱭᱩᱜ ᱠᱟᱱᱟ᱾ ᱟᱨ ᱱᱚᱜᱼᱚᱭ ᱯᱮ ᱧᱮᱞ ᱫᱟᱲᱮᱭᱟᱜ ᱠᱟᱱ ᱜᱮᱭᱟ, ᱜᱮᱥ ᱠᱚᱛᱮᱧ ᱯᱩᱨᱟᱹ ᱥᱟᱯᱷᱟ ᱜᱮᱭᱟ᱾ ᱟᱨ ᱱᱚᱣᱟ ᱫᱚ ᱦᱚᱞᱟ ᱟᱹᱭᱩᱵ ᱨᱮᱜᱮ ᱡᱚᱛᱚ ᱥᱟᱯᱷᱟ ᱠᱟᱛᱮᱧ ᱡᱟᱹᱯᱤᱫ ᱟᱠᱟᱫᱼᱟ᱾ ᱟᱨ ᱡᱟᱦᱟᱸ ᱦᱚᱞᱟ ᱵᱟᱹᱴᱤ ᱠᱚᱧ ᱜᱟᱥᱟᱣ ᱞᱮᱫ ᱛᱟᱦᱮᱸ, ᱚᱱᱟ ᱠᱚ ᱡᱚᱛᱚ ᱱᱤᱛᱚᱜ ᱥᱟᱡᱟᱣ ᱠᱟᱛᱮᱧ ᱫᱚᱦᱚ ᱠᱟᱜ ᱠᱟᱱᱟ᱾ ᱟᱨ ᱱᱤᱛᱚᱜ ᱤᱧ ᱵᱨᱮᱠᱯᱷᱟᱥᱴ ᱵᱮᱱᱟᱣᱮᱫ ᱟᱹᱧ᱾ ᱟᱨ ᱛᱮᱦᱮᱧ ᱥᱮᱛᱟᱜ ᱨᱮᱫᱚ ᱵᱨᱮᱠᱯᱷᱟᱥᱴ ᱫᱚ ᱢᱮᱱᱟᱜᱼᱟ ᱩᱯᱢᱟ, ᱛᱚ ᱚᱱᱟᱜᱤᱧ ᱵᱮᱱᱟᱣᱮᱫᱼᱟ᱾ ᱟᱨ ᱱᱤᱛᱚᱜ ᱤᱧ ᱱᱚᱣᱟ ᱥᱩᱡᱤ 2-3 ᱢᱤᱱᱤᱴ ᱟᱛᱟᱭᱟᱹᱧ᱾ ᱟᱨ ᱱᱤᱛᱚᱜ ᱤᱧ ᱟᱛᱟ ᱦᱩᱭ ᱠᱮᱫᱟᱹᱧ ᱚᱱᱟ, ᱱᱤᱛᱚᱜ ᱤᱧ ᱟᱬᱜᱚ ᱠᱟᱜ ᱟᱹᱧ᱾ ᱟᱨ ᱱᱤᱛᱚᱜ ᱤᱧ ᱚᱱᱟ ᱠᱟᱲᱦᱟᱭ ᱪᱩᱞᱦᱟᱹ ᱨᱮᱧ ᱮᱢ ᱟᱠᱟᱜᱼᱟ ᱜᱚᱨᱚᱢ ᱞᱟᱹᱜᱤᱫ᱾ ᱟᱨ ᱱᱤᱛᱚᱜ ᱤᱧ ᱚᱱᱟ ᱯᱮᱸᱭᱟᱡᱽ ᱤᱧ ᱠᱟᱴᱟ᱾ ᱟᱨ ᱱᱚᱣᱟ ᱫᱚ ᱩᱯᱢᱟᱢ ᱵᱮᱱᱟᱣ ᱠᱷᱟᱱ ᱫᱚ ᱡᱟᱦᱟᱸ ᱛᱤᱱᱟᱹᱜ ᱥᱩᱡᱤᱢ ᱤᱫᱤ ᱟᱠᱟᱫ, ᱚᱱᱟ ᱚᱱᱩᱥᱟᱨ ᱯᱮᱸᱭᱟᱡᱽ ᱠᱚ, ᱡᱮ ᱴᱚᱢᱟᱴᱳ ᱠᱚ, ᱡᱮ ᱜᱟᱡᱚᱨ ᱠᱚ, ᱵᱤᱱᱥ ᱠᱚ, ᱡᱟᱦᱟᱱᱟᱜ ᱜᱮ ᱛᱟᱦᱮᱱᱟ ᱵᱷᱮᱡᱤᱴᱮᱵᱚᱞᱥ, ᱚᱱᱟ ᱠᱚ ᱢᱮᱥᱟ ᱫᱟᱲᱮᱭᱟᱜᱼᱟ᱾ ᱵᱟᱴ ᱤᱧ ᱫᱚ ᱪᱮᱫ ᱦᱚᱸ ᱵᱟᱹᱧ ᱢᱮᱥᱟᱭᱟ, ᱠᱷᱟᱹᱞᱤ ᱠᱟᱹᱴᱤᱡ ᱯᱮᱸᱭᱟᱡᱽ ᱤᱧ ᱞᱟᱜᱟᱣᱟ ᱟᱨ ᱢᱤᱫᱴᱤᱡ ᱴᱚᱢᱟᱴᱳᱧ ᱞᱟᱜᱟᱣᱟ᱾ ᱟᱨ ᱱᱤᱛᱚᱜ ᱤᱧ ᱯᱮᱸᱭᱟᱡᱽ ᱤᱧ ᱟᱹᱨᱩᱵ ᱟᱹᱜᱩ ᱠᱮᱜᱼᱟ ᱟᱨ ᱱᱤᱛᱚᱜ ᱤᱧ ᱦᱩᱰᱤᱧ ᱦᱩᱰᱤᱧ ᱜᱮᱫᱟᱹᱧ᱾ ᱟᱨ ᱱᱤᱛᱚᱜ ᱤᱧ ᱵᱤᱞᱟᱹᱛᱤ ᱟᱹᱨᱩᱵ ᱪᱟᱞᱟᱣ ᱟᱠᱟᱱ ᱛᱟᱦᱮᱱ, ᱤᱧ ᱡᱚᱦᱚᱜ ᱱᱩᱭ ᱢᱟᱞᱦᱮ ᱠᱤᱫᱤᱧ ᱥᱮ ᱪᱤᱞᱤ ᱠᱚ ᱢᱮᱛᱟᱭᱟ, ᱚᱠᱟ ᱠᱷᱚᱱ ᱪᱚ ᱧᱩᱨ ᱮᱱᱟᱭ ᱥᱮ ᱚᱠᱟ ᱠᱷᱚᱱ ᱦᱮᱡ ᱮᱱᱟᱭ, ᱛᱚ ᱟᱹᱰᱤ ᱜᱮ ᱵᱚᱛᱚᱨᱤᱧ ᱵᱩᱡᱷᱟᱹᱣ ᱮᱱᱟ᱾ ᱟᱨ ᱤᱧ ᱦᱚᱸ ᱱᱚᱝᱠᱟ ᱛᱮᱢᱟ ᱱᱩᱠᱩ ᱠᱚ ᱧᱮᱞ ᱛᱮᱢᱟ ᱟᱹᱰᱤ ᱜᱤᱧ ᱵᱚᱛᱚᱨᱚᱜᱼᱟ᱾ ᱛᱚ ᱪᱮᱫ ᱞᱮᱠᱟ ᱧᱮᱞᱚᱜ ᱠᱟᱱᱟ᱾ ᱟᱨ ᱱᱤᱛᱚᱜ ᱤᱧ ᱵᱤᱞᱟᱹᱛᱤᱧ ᱟᱹᱨᱩᱵ ᱟᱹᱜᱩ ᱠᱮᱜᱼᱟ᱾ ᱟᱨ ᱱᱤᱛᱚᱜ ᱚᱱᱟ ᱦᱩᱰᱤᱧ ᱦᱩᱰᱤᱧ ᱜᱮᱫ ᱟᱹᱧ᱾ ᱟᱨ ᱧᱮᱞ ᱫᱟᱲᱮᱭᱟᱜ ᱠᱟᱱ ᱜᱮᱭᱟ ᱯᱮ ᱠᱟᱴᱟ ᱠᱚᱧ ᱪᱮᱫ ᱞᱮᱠᱟᱭᱮᱜᱼᱟ᱾ ᱟᱨ ᱪᱤᱞᱤ ᱪᱚ ᱫᱮᱡ ᱟᱹᱧ ᱠᱟᱱ ᱛᱟᱦᱮᱱᱟ, ᱛᱚ ᱤᱧ ᱵᱷᱟᱹᱵᱤ ᱠᱮᱜᱼᱟᱹᱧ ᱯᱟᱞᱮ ᱟᱨᱦᱚᱸ ᱚᱱᱠᱟᱱ ᱜᱮ ᱪᱮ ᱦᱮᱡ ᱮᱱᱟᱭ ᱟᱨ ᱠᱟᱴᱟ ᱨᱮ ᱫᱮᱡ ᱟᱹᱧ ᱠᱟᱱᱟᱭ᱾ ᱛᱚ ᱢᱟ ᱤᱧ ᱢᱟ ᱢᱟᱲᱟᱝ ᱠᱷᱚᱱᱟᱜ ᱜᱮ ᱵᱚᱛᱚᱨ ᱨᱮ ᱯᱩᱨᱟᱹ ᱢᱤᱱᱟᱹᱧᱟ᱾ ᱟᱨ ᱱᱤᱛᱚᱜ ᱡᱟᱦᱟᱱᱟᱜ ᱜᱮ ᱠᱟᱴᱟ ᱠᱚ ᱨᱟᱜᱟ ᱵᱟᱜᱟᱧ ᱠᱟᱱᱟ, ᱯᱩᱨᱟᱹᱧ ᱵᱚᱛᱚᱨᱚᱜ ᱠᱟᱱᱟ᱾ ᱟᱨ ᱱᱤᱛᱚᱜ ᱤᱧᱟᱹᱜ ᱠᱟᱲᱦᱟᱭ ᱦᱚᱸ ᱜᱚᱨᱚᱢ ᱮᱱᱟ᱾ ᱟᱨ ᱱᱤᱛᱚᱜ ᱤᱧ ᱚᱸᱰᱮ ᱥᱩᱱᱩᱢᱤᱧ ᱫᱩᱞᱟᱜ ᱠᱟᱱᱟ᱾ ᱟᱨ ᱥᱩᱱᱩᱢ ᱦᱚᱸ ᱜᱚᱨᱚᱢ ᱮᱱᱟ ᱱᱤᱛᱚᱜ, ᱟᱨ ᱚᱸᱰᱮ ᱯᱮᱸᱭᱟᱡᱽ ᱤᱧ ᱮᱢᱟᱜ ᱠᱟᱱᱟ᱾ ᱟᱨ ᱩᱯᱢᱟ ᱵᱮᱱᱟᱣ ᱞᱟᱹᱜᱤᱫ ᱫᱚ ᱯᱮᱸᱭᱟᱡᱽ ᱫᱚ ᱡᱟᱹᱥᱛᱤ ᱵᱟᱠᱚ ᱯᱷᱨᱟᱭᱟ, ᱱᱟᱥᱮᱱᱟᱜ ᱜᱮᱠᱚ ᱯᱷᱨᱟᱭᱟ, ᱵᱟᱠᱷᱟᱱ ᱫᱚ ᱩᱯᱢᱟ ᱵᱷᱟᱹᱜᱤ ᱵᱟᱭ ᱵᱩᱡᱷᱟᱹᱜᱼᱟ, ᱢᱟᱱᱮ ᱥᱤᱵᱤᱞ ᱵᱟᱭ ᱵᱩᱡᱷᱟᱹᱜᱼᱟ᱾ ᱟᱨ ᱱᱤᱛᱚᱜ ᱯᱮ ᱧᱮᱞ ᱫᱟᱲᱮᱭᱟᱜ ᱠᱟᱱᱟ, ᱯᱮᱸᱭᱟᱡᱽ ᱡᱩᱫᱤ ᱱᱟᱥᱮ ᱱᱟᱥᱮ ᱯᱷᱨᱟᱭ ᱦᱩᱭᱱᱟ, ᱟᱨ ᱱᱤᱛᱚᱜ ᱤᱧ ᱚᱱᱟ ᱦᱩᱰᱤᱧ ᱦᱩᱰᱤᱧ ᱡᱟᱦᱟᱸ ᱵᱤᱞᱟᱹᱛᱤᱧ ᱜᱮᱫ ᱟᱠᱟᱫ, ᱚᱱᱟ ᱠᱚᱧ ᱢᱮᱥᱟᱣᱟᱜ ᱠᱟᱱᱟ᱾ ᱟᱨ ᱚᱱᱟ ᱱᱟᱥᱮ ᱱᱟᱥᱮ ᱤᱥᱤᱱ ᱮᱱᱟ ᱵᱤᱞᱟᱹᱛᱤ ᱦᱚᱸ, ᱟᱨ ᱱᱤᱛᱚᱜ ᱤᱧ ᱚᱸᱰᱮ ᱠᱟᱨᱤᱭᱟ ᱯᱟᱛᱟᱧ ᱮᱢᱟᱜ ᱠᱟᱱᱟ᱾ ᱟᱨ ᱟᱯᱮ ᱯᱮ ᱪᱟᱦᱟᱣ ᱠᱟᱱᱟ ᱠᱟᱨᱤᱭᱟ ᱯᱟᱛᱟ ᱫᱚ ᱡᱮᱛᱮ ᱱᱚᱣᱟ ᱯᱷᱨᱟᱭ ᱦᱩᱭᱩᱜᱼᱟ, ᱴᱚᱢᱮᱴᱳ ᱟᱨ ᱯᱮᱸᱭᱟᱡᱽ, ᱤᱧ ᱡᱚᱦᱚᱜ ᱫᱟᱜ ᱵᱚᱱ ᱫᱩᱞᱟᱜᱼᱟ, ᱤᱧ ᱡᱚᱦᱚᱜ ᱦᱚᱸᱯᱮ ᱮᱢ ᱫᱟᱲᱮᱭᱟᱜᱼᱟ, ᱞᱮᱠᱤᱱ ᱤᱧ ᱫᱚ ᱱᱚᱣᱟ ᱢᱤᱫ ᱫᱷᱟᱣ ᱛᱮᱜᱮ ᱡᱚᱛᱚᱧ ᱯᱷᱨᱟᱭᱮᱫ ᱠᱚᱣᱟ᱾ ᱟᱨ ᱱᱚᱰᱮ ᱯᱮ ᱧᱮᱞ ᱫᱟᱲᱮᱭᱟᱜ ᱠᱟᱱ ᱜᱮᱭᱟ, ᱴᱚᱢᱮᱴᱳ ᱦᱚᱸ ᱯᱩᱨᱟᱹᱯᱩᱨᱤ ᱤᱥᱤᱱ ᱮᱱᱟ ᱛᱤᱧ, ᱟᱨ ᱚᱸᱰᱮ ᱤᱧ ᱫᱟᱜ ᱤᱧ ᱮᱢᱟᱜ ᱠᱟᱱᱟ᱾ ᱛᱚ ᱫᱟᱜ ᱮᱢ ᱨᱮᱱᱟᱜ ᱢᱤᱫᱴᱮᱱ ᱱᱤᱭᱚᱢ ᱢᱮᱱᱟᱜᱼᱟ, ᱡᱟᱦᱟᱸ ᱛᱤᱱᱟᱹᱜ ᱥᱩᱡᱤᱢ ᱤᱫᱤ ᱟᱠᱟᱫ, ᱤᱱᱟᱹ ᱚᱱᱩᱥᱟᱨ ᱫᱟᱜ ᱮᱢ ᱫᱟᱲᱮᱭᱟᱜᱼᱟ᱾ ᱡᱩᱫᱤ ᱡᱟᱹᱥᱛᱤ ᱜᱮ ᱠᱷᱟᱱ ᱥᱩᱡᱤ ᱪᱮᱦᱨᱟ ᱵᱟᱭ ᱵᱮᱱᱟᱜᱼᱟ᱾ ᱚᱱᱠᱟᱜᱮ ᱤᱬᱤᱡ ᱟᱠᱟᱱᱟ ᱛᱤ ᱨᱮᱪᱚ, ᱤᱧ ᱫᱚ ᱵᱟᱹᱧ ᱧᱮᱞ ᱟᱠᱟᱫᱼᱟ᱾ ᱪᱟᱞᱟᱣ ᱞᱮᱱ ᱛᱟᱦᱮᱱᱟ ᱦᱟᱱᱛᱮ ᱢᱟᱢᱟᱭ ᱠᱞᱟᱥ ᱮᱫ ᱛᱟᱦᱮᱱᱟ, ᱚᱱᱟ ᱧᱮᱧᱮᱞ ᱛᱮᱧ ᱪᱟᱞᱟᱣ ᱞᱮᱱᱟ᱾ ᱛᱚ ᱜᱮᱥ ᱫᱚ ᱪᱟᱵᱟ ᱟᱠᱟᱱᱟ ᱟᱨ ᱱᱚᱝᱠᱟ ᱤᱬᱤᱡ ᱟᱠᱟᱱᱟ ᱛᱤᱧ, ᱦᱟᱱᱮ ᱤᱥᱤᱱ ᱦᱚᱸ ᱵᱟᱭ ᱤᱥᱤᱱᱚᱜ ᱠᱟᱱᱟ, ᱪᱮᱫ ᱦᱚᱸ ᱵᱟᱝᱟ᱾ ᱟᱨ ᱱᱤᱛᱚᱜ ᱤᱧ ᱜᱮᱥ ᱥᱤᱞᱤᱱᱰᱟᱨ ᱪᱮᱧᱡᱽ ᱮᱫ ᱟᱹᱧ᱾ ᱟᱨ ᱢᱟᱲᱟᱝ ᱛᱟᱦᱮᱸ ᱫᱚ ᱥᱚᱠᱛᱚ ᱜᱮ ᱛᱤᱧ ᱵᱚᱛᱚᱨᱚᱜᱼᱟ ᱜᱮᱥ ᱥᱤᱞᱤᱱᱰᱟᱨ ᱪᱮᱧᱡᱽ ᱠᱚᱫᱚ, ᱵᱟᱴ ᱱᱮᱛᱟᱨ ᱫᱚ ᱤᱧ ᱫᱚ ᱱᱚᱣᱟ ᱠᱚᱫᱚ ᱯᱩᱨᱟᱹᱯᱩᱨᱤ ᱢᱟᱱᱮ ᱤᱡᱤ ᱜᱤᱧ ᱵᱩᱡᱷᱟᱹᱣᱟ ᱟᱨ ᱱᱟᱥᱮ ᱦᱚᱸ ᱵᱚᱛᱚᱨ ᱵᱟᱹᱧ ᱵᱩᱡᱷᱟᱹᱣᱟ᱾ ᱚᱱᱠᱟ ᱢᱟ ᱢᱮᱱᱟ ᱠᱚ ᱚᱱᱟ ᱠᱚᱢᱟ ᱟᱹᱰᱤ ᱰᱮᱧᱡᱟᱨᱟᱥ ᱡᱤᱱᱤᱥ ᱠᱟᱱᱟ, ᱞᱮᱠᱤᱱ ᱡᱟᱦᱟᱸᱭ ᱵᱟᱲᱟᱭᱟ ᱩᱱᱤ ᱞᱟᱹᱜᱤᱫ ᱫᱚ ᱚᱱᱟ ᱠᱚᱫᱚ ᱪᱮᱫ ᱦᱚᱸ ᱵᱟᱝ ᱠᱟᱱᱟ᱾ ᱟᱨ ᱪᱮᱫ ᱪᱤᱠᱟᱹᱭᱟᱢ, ᱢᱤᱫᱴᱤᱡ ᱦᱟᱣᱩᱥ ᱣᱟᱭᱤᱯᱷ ᱟᱜ ᱠᱟᱹᱢᱤ ᱫᱚ ᱱᱚᱣᱟ ᱠᱚ ᱠᱟᱱ ᱜᱮᱭᱟ᱾ ᱡᱩᱫᱤ ᱚᱲᱟᱜ ᱨᱮ ᱛᱟᱦᱮᱱᱟᱭ, ᱚᱠᱟ ᱢᱳᱢᱮᱱᱴ ᱨᱮ ᱜᱮᱥ ᱥᱤᱞᱤᱱᱰᱟᱨ ᱪᱟᱵᱟᱜᱼᱟ, ᱛᱚ ᱚᱠᱚᱭ ᱪᱮᱧᱡᱽ ᱟᱢᱟᱭ? ᱟᱨ ᱤᱧ ᱦᱚᱸ ᱢᱟᱲᱟᱝ ᱢᱟᱲᱟᱝ ᱛᱟᱦᱮᱸ ᱫᱚ ᱦᱚᱲ ᱜᱮ ᱛᱟᱦᱮᱸᱧ ᱦᱚᱦᱚ ᱟᱠᱚᱣᱟ, ᱫᱮᱞᱟ ᱪᱟᱵᱟᱭᱮᱱᱟ ᱛᱤᱧ, ᱪᱮᱧᱡᱽ ᱟᱹᱧ ᱯᱮ ᱢᱮᱱᱛᱮ᱾ ᱮᱱᱠᱷᱟᱱ ᱤᱧ ᱵᱷᱟᱹᱵᱤ ᱠᱮᱫᱟᱹᱧ ᱛᱤᱱᱟᱹᱜ ᱫᱤᱱ ᱦᱚᱲ ᱫᱚᱧ ᱦᱚᱦᱚ ᱟᱠᱚᱣᱟ, ᱤᱧ ᱜᱤᱧ ᱪᱮᱥᱴᱟᱭᱟ᱾ ᱚᱱᱠᱟ ᱠᱟᱛᱮ ᱱᱮᱛᱟᱨ ᱫᱚ ᱤᱧ ᱜᱤᱧ ᱪᱮᱧᱡᱽ ᱮᱜᱼᱟ᱾ ᱟᱨ ᱵᱤᱴᱤ ᱟᱭᱳ ᱵᱟᱭ ᱛᱟᱦᱮᱱ ᱨᱮᱦᱚᱸ ᱜᱮ ᱤᱧ ᱜᱤᱧ ᱪᱮᱧᱡᱟ, ᱵᱟᱭ ᱛᱟᱦᱮᱱ ᱨᱮᱦᱚᱸ ᱜᱮ ᱤᱧ ᱜᱤᱧ ᱪᱮᱧᱡᱟ᱾ ᱟᱨ ᱚᱸᱰᱮ ᱯᱮ ᱧᱮᱞ ᱫᱟᱲᱮᱭᱟᱜ ᱠᱟᱱᱟ, ᱰᱮᱴ ᱤᱧ ᱵᱚᱥᱟᱣ ᱟᱠᱟᱫᱼᱟ᱾ ᱛᱚ 29 ᱰᱮᱴ ᱛᱟᱦᱮᱸ ᱠᱟᱱᱟ 7 ᱨᱮ, ᱢᱮᱱᱠᱷᱟᱱ 7, 8, 9 ᱚᱱᱟᱛᱤᱧ ᱠᱷᱟᱱ ᱡᱩᱞᱟᱭ ᱨᱮ ᱛᱟᱦᱮᱸ ᱱᱚᱣᱟ ᱫᱚᱧ ᱤᱭᱟᱹ ᱞᱮᱫᱼᱟ᱾ ᱟᱨ ᱱᱤᱛᱚᱜ ᱡᱩᱞᱟᱭ, ᱚᱜᱚᱥᱴ, ᱥᱮᱯᱴᱮᱢᱵᱚᱨ ᱮᱱ ᱜᱮᱭᱟ᱾ ᱛᱚ ᱵᱷᱟᱹᱵᱤ ᱯᱮ ᱛᱤᱱᱟᱹᱜ ᱫᱤᱱ ᱤᱭᱩᱡᱽ ᱟᱠᱟᱫᱟᱹᱧ᱾ ᱟᱨ ᱚᱱᱟᱛᱤᱧ ᱦᱩᱭᱱᱟ ᱱᱤᱛᱚᱜ᱾ ᱟᱨ ᱤᱧ ᱫᱚ ᱜᱮᱥ ᱥᱤᱞᱤᱱᱰᱟᱨ ᱪᱟᱵᱟᱭᱮᱱ ᱠᱷᱟᱱ ᱫᱚ ᱰᱮᱴ ᱤᱧ ᱤᱭᱟᱹᱭᱟ, ᱚᱠᱟ ᱰᱮᱴ ᱨᱮ ᱪᱟᱵᱟᱭᱮᱱᱟ ᱟᱨ ᱚᱠᱟ ᱰᱮᱴ ᱨᱮ ᱛᱟᱦᱮᱸ ᱤᱧ ᱤᱭᱩᱡᱽ ᱮᱫᱟ, ᱚᱱᱟ ᱧᱮᱞᱟᱹᱧ᱾ ᱛᱚ ᱛᱤᱱᱟᱹᱜ ᱫᱤᱱ ᱪᱮ ᱛᱤᱱᱟᱹᱜ ᱢᱟᱹᱦᱱᱟᱹ ᱤᱧ ᱤᱭᱩᱡᱽ ᱫᱟᱹᱧ ᱢᱤᱫᱴᱟᱝ ᱥᱤᱞᱤᱱᱰᱟᱨ᱾ ᱟᱨ ᱱᱤᱭᱩ ᱵᱟᱞᱟ ᱱᱤᱛᱚᱜ ᱡᱟᱦᱟᱸᱧ ᱤᱭᱩᱡᱽ ᱮᱫᱟ ᱥᱮ, ᱚᱱᱟ ᱨᱮᱦᱚᱸ ᱰᱮᱴ ᱤᱧ ᱚᱞ ᱞᱮᱱᱟ ᱤᱧ᱾ ᱛᱚ ᱚᱱᱟᱜᱤᱧ ᱧᱮᱞᱮᱫ ᱛᱟᱦᱮᱱᱟ, ᱚᱸᱰᱮ ᱠᱩᱥᱤᱜ ᱠᱟᱹᱱᱟᱹᱧ, ᱟᱨᱮ ᱟᱨᱮ ᱤᱧ ᱛᱤᱱᱟᱹᱜ ᱫᱤᱱᱤᱧ ᱤᱭᱩᱡᱽ ᱠᱮᱜᱼᱟ ᱱᱚᱣᱟ ᱫᱚ᱾ ᱟᱨ ᱱᱤᱛᱚᱜ ᱤᱧ ᱚᱱᱟ ᱰᱮᱴ ᱤᱧ ᱵᱚᱥᱟᱣᱮᱫᱼᱟ, 13/9/2021᱾ ᱚᱱᱟᱧ ᱵᱚᱥᱟᱣ ᱠᱮᱜᱼᱟ᱾ ᱟᱨ ᱱᱤᱛᱚᱜ ᱤᱧ ᱡᱮ ᱩᱯᱢᱟ ᱛᱮ ᱤᱧ ᱟᱫᱷᱟ ᱟᱫᱷᱩᱨ ᱞᱮᱱᱟ ᱛᱤᱧ, ᱚᱱᱟ ᱱᱤᱛᱚᱜ ᱤᱧ ᱠᱚᱢᱯᱞᱤᱴ ᱟᱹᱧ᱾ ᱢᱟᱱᱮ ᱛᱮᱦᱮᱧ ᱥᱮᱛᱟᱜ ᱫᱚ ᱯᱟᱛᱟ ᱱᱟᱹᱧ ᱪᱮᱫ ᱪᱤᱠᱟᱹ ᱟᱠᱟᱱᱟ, ᱢᱟᱱᱮ ᱱᱤᱭᱟᱹ ᱵᱮᱱᱟᱣ ᱨᱮᱜᱮ ᱛᱤᱧ ᱢᱟᱭᱤᱱᱰ ᱠᱚᱛᱤᱧ ᱪᱤᱠᱟᱹ ᱪᱟᱵᱟᱭᱮᱱ ᱪᱚ, ᱵᱮᱥ ᱜᱮ ᱵᱟᱹᱧ ᱵᱩᱡᱷᱟᱹᱣᱮᱫᱼᱟ᱾ ᱛᱚ ᱵᱷᱟᱹᱵᱤᱭᱮᱫ ᱟᱹᱧ ᱤᱧ ᱵᱞᱚᱜ ᱫᱚ ᱱᱤᱭᱟᱹ ᱵᱨᱮᱠᱯᱷᱟᱥᱴ ᱦᱟᱹᱵᱤᱡ ᱜᱤᱧ ᱵᱮᱱᱟᱣᱟ, ᱟᱨ ᱦᱟᱱᱛᱮ ᱫᱚ ᱵᱟᱹᱧ ᱵᱮᱱᱟᱣᱟ᱾ ᱟᱨ ᱢᱤᱫᱴᱤᱡ ᱵᱞᱚᱜ ᱨᱮ ᱱᱟᱦᱟᱜ ᱯᱮ ᱧᱮᱞᱟ ᱦᱟᱱᱛᱮ ᱫᱚ᱾ ᱛᱚᱵᱮ ᱴᱷᱤᱠ ᱜᱮᱭᱟ᱾ ᱟᱨ ᱱᱚᱜᱼᱚᱭ ᱛᱚ ᱤᱧᱟᱹᱜ ᱩᱯᱢᱟ ᱛᱤᱧ ᱵᱮᱱᱟᱜ ᱠᱟᱱᱟ᱾ ᱟᱨ ᱱᱚᱣᱟ ᱩᱯᱢᱟ ᱠᱚ ᱵᱮᱱᱟᱣ ᱦᱚᱸ ᱢᱟᱱᱮ ᱫᱟᱜ ᱡᱩᱫᱤ ᱴᱷᱤᱠᱮᱢ ᱮᱢ ᱠᱷᱟᱱ ᱫᱚ ᱪᱮᱦᱨᱟ ᱜᱮ ᱵᱮᱱᱟᱜᱼᱟ, ᱥᱤᱵᱤᱞ ᱜᱮ ᱵᱮᱱᱟᱜᱼᱟ᱾ ᱟᱨ ᱫᱟᱜ ᱠᱚ ᱡᱩᱫᱤ ᱴᱷᱤᱠ ᱥᱮ ᱵᱟᱢ ᱮᱢᱟ ᱮᱱᱠᱷᱟᱱ ᱫᱚ ᱵᱷᱟᱹᱜᱤ ᱵᱟᱭ ᱵᱮᱱᱟᱜᱼᱟ, ᱵᱮᱱᱟᱣ ᱫᱚ ᱢᱟᱱᱮ ᱥᱤᱵᱤᱞ ᱵᱟᱭ ᱵᱩᱡᱷᱟᱹᱜᱼᱟ᱾ ᱛᱚ ᱯᱷᱟᱭᱱᱟᱞᱤ ᱱᱤᱛᱚᱜ ᱤᱧᱟᱹᱜ ᱩᱯᱢᱟ ᱨᱮᱰᱤᱭᱮᱱᱟ ᱛᱤᱧ᱾ ᱟᱨ ᱱᱤᱛᱚᱜ ᱟᱞᱮ ᱵᱨᱮᱠᱯᱷᱟᱥᱴᱚᱜ ᱟᱞᱮ᱾ ᱟᱨ ᱱᱚᱜᱼᱚᱭ ᱛᱚᱨᱟ ᱯᱮ ᱧᱮᱞ ᱫᱟᱲᱮᱭᱟᱜ ᱠᱟᱱᱟ ᱵᱮᱱᱟᱣ ᱟᱠᱟᱫ ᱟᱹᱧ᱾ ᱛᱚ ᱴᱷᱤᱠ ᱜᱮᱭᱟ ᱛᱚᱵᱮ, ᱛᱮᱦᱮᱧᱟᱜ ᱵᱞᱚᱜ ᱫᱚ ᱱᱚᱝᱠᱟ ᱜᱮ᱾ ᱟᱨ ᱵᱞᱚᱜ ᱪᱮᱫ ᱞᱮᱠᱟ, ᱛᱮᱦᱮᱧᱟᱜ ᱵᱷᱤᱰᱤᱭᱳ ᱪᱮᱫ ᱞᱮᱠᱟ ᱯᱮ ᱵᱩᱡᱷᱟᱹᱣ ᱠᱮᱜᱼᱟ? ᱡᱩᱫᱤ ᱯᱮ ᱠᱩᱥᱤᱭᱟᱜ ᱠᱷᱟᱱ ᱫᱚ ᱞᱟᱭᱤᱠ ᱯᱮ, ᱥᱮᱭᱟᱨ ᱯᱮ, ᱟᱨ ᱱᱚᱝᱠᱟᱱᱟᱜ ᱵᱞᱚᱜ ᱵᱷᱤᱰᱤᱭᱳ ᱠᱚ ᱧᱮᱞ ᱞᱟᱹᱜᱤᱫ ᱟᱞᱮ ᱯᱮ ᱥᱟᱵᱥᱠᱨᱟᱭᱤᱵ ᱠᱟᱜ ᱯᱮ, ᱟᱨ ᱥᱩᱨ ᱨᱮ ᱱᱳᱴᱤᱯᱷᱤᱠᱮᱥᱚᱱ ᱵᱮᱞ ᱢᱮᱱᱟᱜᱼᱟ, ᱩᱱᱤ ᱯᱨᱮᱥ ᱛᱚᱨᱟ ᱠᱟᱜ ᱯᱮ᱾ ᱟᱨ ᱡᱚᱠᱷᱚᱱ ᱜᱮ ᱱᱟᱣᱟ ᱱᱟᱣᱟ ᱵᱷᱤᱰᱤᱭᱳᱧ ᱟᱯᱞᱳᱰᱟ, ᱟᱯᱮ ᱴᱷᱮᱱ ᱚᱱᱟ ᱱᱳᱴᱤᱯᱷᱤᱠᱮᱥᱚᱱ ᱥᱮᱴᱮᱨᱚᱜᱼᱟ᱾ ᱛᱚᱵᱮ ᱡᱚᱛᱚᱣᱟᱜ ᱴᱷᱤᱠ ᱜᱮᱭᱟ, ᱵᱮᱥ ᱜᱮ ᱛᱟᱦᱮᱱ ᱯᱮ, ᱠᱩᱥᱤ ᱜᱮ ᱛᱟᱦᱮᱱ ᱯᱮ, ᱟᱨ ᱟᱯᱮ ᱟᱥᱯᱟᱥ ᱦᱚᱲ ᱠᱚᱣᱟᱜ ᱡᱚᱛᱱᱚ ᱤᱫᱤ ᱯᱮ᱾ ᱟᱨ ᱩᱠᱩ ᱥᱟᱞᱟᱜ ᱱᱮᱭᱟᱣ ᱨᱚᱯᱚᱲ ᱟᱞᱚ ᱯᱮ ᱱᱮᱭᱟᱣ ᱨᱚᱯᱚᱲᱚᱜᱼᱟ, ᱦᱤᱝᱥᱟᱹ ᱥᱩᱭᱟᱹ ᱵᱤᱞᱠᱩᱞ ᱟᱞᱚᱯᱮ ᱫᱚᱦᱚᱭᱟ᱾ ᱵᱮᱥ ᱨᱮᱜᱮ ᱵᱚᱱ ᱛᱟᱦᱮᱱᱟ, ᱢᱤᱫ ᱫᱤᱱ ᱵᱟᱨᱥᱤᱧ ᱡᱤᱵᱚᱱ ᱛᱟᱵᱚᱱ, ᱛᱚ ᱵᱮᱥ ᱨᱮ ᱛᱤᱱᱟᱹᱜ ᱵᱚᱱ ᱛᱟᱦᱮᱱᱟ ᱩᱱᱟᱹᱜ ᱜᱮ ᱵᱷᱟᱹᱜᱤᱭᱟ᱾ ᱛᱚᱵᱮ ᱴᱷᱤᱠ ᱜᱮᱭᱟ, ᱛᱮᱦᱮᱧᱟᱜ ᱵᱞᱚᱜ ᱫᱚ ᱱᱚᱝᱠᱟ ᱜᱮ, ᱟᱨ ᱵᱚᱱ ᱱᱮᱠᱥᱴ ᱵᱞᱚᱜ ᱨᱮ᱾ ᱵᱟᱭ, ᱟᱨ ᱥᱟᱱᱟᱢ ᱠᱚᱜᱮ ᱡᱚᱦᱟᱨ᱾